ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱳᱥᱟᱞ ᱢᱤᱰᱤᱭᱟ ᱨᱮ ᱢᱤᱫᱴᱮᱱ ᱱᱚᱝᱠᱟᱱ ᱵᱷᱤᱰᱤᱭᱳᱧ ᱧᱮᱞ ᱠᱮᱜᱼᱟ, ᱡᱟᱦᱟᱸ ᱫᱚ ᱧᱮᱞ ᱞᱮᱠᱷᱟᱱ ᱟᱯᱮᱭᱟᱜ ᱢᱮᱫ ᱠᱷᱚᱱ ᱢᱮᱫ ᱫᱟᱜ ᱡᱚᱨᱚᱜᱼᱟ᱾ ᱥᱟᱹᱨᱤ ᱠᱟᱛᱷᱟ ᱜᱮ, ᱢᱟᱱᱮ ᱦᱟᱲᱟᱢ ᱵᱩᱰᱷᱤ ᱵᱚᱭᱚᱥ ᱨᱮ ᱛᱤᱱᱟᱹᱜ ᱠᱚᱥᱴᱚ ᱵᱩᱡᱷᱟᱹᱜᱼᱟ, ᱛᱚ ᱚᱱᱮ ᱚᱱᱠᱟᱱ ᱵᱷᱤᱰᱤᱭᱳ ᱢᱤᱫᱴᱟᱝ ᱤᱧ ᱧᱮᱞ ᱠᱮᱜᱼᱟ᱾ ᱟᱫᱚ ᱤᱧᱟᱹᱜ ᱠᱟᱛᱷᱟᱧ ᱩᱭᱦᱟᱹᱨ ᱟᱹᱪᱩᱨ ᱠᱮᱜᱼᱟ, ᱡᱩᱫᱤ ᱤᱧ ᱦᱚᱸ ᱢᱤᱫ ᱫᱤᱱᱤᱧ ᱦᱟᱲᱟᱢᱚᱜᱼᱟ, ᱤᱧᱟᱹᱜ ᱚᱵᱚᱥᱛᱟ ᱚᱠᱟ ᱞᱮᱠᱟᱜᱼᱟ? ᱯᱩᱨᱟᱹ ᱱᱚᱝᱠᱟᱜ ᱜᱮᱭᱟ, ᱨᱤᱭᱮᱞ ᱡᱤᱱᱤᱥ ᱠᱟᱱᱟ᱾ ᱟᱨ ᱚᱱᱟ ᱫᱚ, ᱟᱨ ᱚᱱᱠᱟᱱ ᱜᱷᱚᱴᱚᱱᱟ ᱜᱷᱚᱴᱟᱜ ᱠᱟᱱᱟ ᱱᱤᱛᱟᱜ ᱥᱳᱥᱟᱭᱴᱤ ᱨᱮ᱾ ᱪᱮᱫᱟᱜ ᱥᱮ ᱦᱩᱭ ᱫᱟᱲᱮᱭᱟᱜᱼᱟ, ᱱᱤᱛ ᱫᱚ ᱴᱟᱠᱟ ᱯᱩᱭᱥᱟᱹ ᱤᱫᱤ ᱠᱟᱛᱮ ᱡᱷᱚᱛᱚ ᱦᱚᱲ ᱠᱚ ᱵᱤᱡᱤ ᱪᱟᱵᱟᱜ ᱠᱟᱱᱟ᱾ ᱴᱟᱠᱟ ᱯᱩᱭᱥᱟᱹ ᱤᱫᱤ ᱠᱟᱛᱮ ᱠᱚ ᱵᱤᱡᱤᱜ ᱠᱟᱱᱟ, ᱴᱟᱠᱟ ᱯᱩᱭᱥᱟᱹ ᱤᱱᱠᱚᱢ ᱵᱟᱠᱷᱨᱟ ᱡᱷᱚᱛᱚ ᱦᱚᱲ ᱠᱚ ᱦᱟᱱᱛᱮ ᱱᱟᱛᱮ ᱠᱚ ᱪᱟᱞᱟᱜ ᱠᱟᱱᱟ, ᱟᱨ ᱵᱟᱝ ᱵᱮᱯᱟᱨᱮᱜᱼᱟ ᱠᱚ, ᱦᱟᱱᱟ ᱱᱟᱣᱟ ᱠᱚ ᱠᱟᱹᱢᱤᱭᱮᱜᱼᱟ᱾ ᱱᱩᱠᱤᱱ ᱡᱮ ᱟᱭᱳ ᱵᱟᱵᱟ ᱠᱤᱱ ᱦᱟᱲᱟᱢ ᱵᱩᱰᱷᱤᱭᱮᱱᱟ, ᱩᱱᱠᱤᱱ ᱴᱷᱮᱡ ᱚᱠᱛᱚ ᱮᱢ ᱵᱟᱠᱷᱨᱟ ᱚᱠᱚᱭ ᱴᱷᱮᱡ ᱦᱚᱸ ᱱᱤᱛᱚᱜ ᱚᱠᱛᱚ ᱵᱟᱹᱱᱩᱜᱼᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱟᱲᱟᱝ ᱚᱱᱟ ᱯᱷᱩᱴᱮᱡᱽ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱚᱱᱟ ᱯᱷᱩᱴᱮᱡᱽ ᱧᱮᱞ ᱛᱟᱵᱚᱱ ᱯᱮ, ᱤᱱᱟᱹ ᱛᱟᱭᱚᱢ ᱵᱟᱫ ᱵᱟᱹᱠᱤ ᱠᱟᱛᱷᱟ ᱵᱚᱱ ᱨᱚᱯᱚᱲᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱣᱟ ᱯᱷᱩᱴᱮᱡᱽ, ᱢᱟᱱᱮ ᱛᱤᱱᱟᱹᱜ ᱠᱚᱥᱴᱚ᱾ ᱱᱩᱭ ᱵᱩᱰᱷᱤ ᱦᱚᱸᱭ ᱵᱩᱰᱷᱤ ᱪᱟᱵᱟ ᱟᱠᱟᱱᱟᱭ, ᱦᱟᱲᱟᱢ ᱦᱚᱸᱭ ᱦᱟᱲᱟᱢ ᱪᱟᱵᱟ ᱟᱠᱟᱱᱟᱭ᱾ ᱵᱤᱥᱠᱩᱴ ᱮ ᱟᱡᱚᱣᱟᱭ ᱠᱟᱱᱟᱭ, ᱡᱚᱢᱟᱜ ᱵᱟᱹᱱᱩᱜᱼᱟ ᱟᱹᱠᱤᱱ ᱴᱷᱮᱡ, ᱵᱤᱥᱠᱩᱴ ᱮ ᱟᱡᱚᱣᱟᱭ ᱠᱟᱱᱟᱭ᱾ ᱦᱚᱸ, ᱱᱚᱣᱟ ᱫᱚ ᱵᱟᱝ ᱞᱟᱹᱭᱚᱜᱚᱜᱼᱟ ᱡᱮ ᱟᱹᱠᱤᱱ ᱨᱮᱱ ᱦᱚᱯᱚᱱ ᱦᱚᱯᱚᱱ ᱮᱨᱟ ᱠᱚ ᱢᱮᱱᱟᱜ ᱠᱚᱣᱟ ᱥᱮ ᱵᱟᱝᱟ, ᱢᱮᱱᱠᱷᱟᱱ ᱢᱟᱠᱥᱤᱢᱟᱢ ᱦᱚᱲ ᱨᱮᱱ ᱫᱚ ᱛᱟᱦᱮᱸ ᱠᱚᱜ ᱜᱮᱭᱟ ᱠᱚ, ᱠᱷᱩᱵ ᱠᱚᱢ ᱦᱚᱲ ᱨᱮᱱ ᱜᱮ ᱵᱟᱝ ᱠᱚ ᱛᱟᱦᱮᱸ ᱠᱚᱜᱼᱟ᱾ ᱵᱤᱥᱠᱩᱴ ᱮ ᱟᱡᱚᱣᱟᱭ ᱠᱟᱱᱟᱭ, ᱵᱤᱥᱠᱩᱴ ᱡᱚᱢ ᱛᱮᱜᱮ ᱯᱟᱞᱮ ᱱᱩᱠᱤᱱ ᱫᱚᱠᱤᱱ ᱵᱟᱧᱪᱟᱜ ᱠᱟᱱᱟ, ᱡᱟᱦᱟᱸ ᱞᱮᱠᱟ ᱯᱚᱨᱤᱥᱛᱷᱤᱛᱤ ᱧᱮᱞᱚᱜᱚᱜ ᱠᱟᱱᱟ ᱱᱚᱣᱟ᱾ ᱟᱫᱚ ᱱᱚᱣᱟ ᱯᱚᱨᱤᱥᱛᱷᱤᱛᱤ ᱨᱮᱫᱚ ᱢᱟᱱᱮ ᱱᱩᱠᱤᱱ ᱴᱷᱮᱡ ᱫᱚ ᱟᱹᱠᱤᱱ ᱨᱮᱱ ᱦᱚᱯᱚᱱ ᱵᱟᱠᱷᱟᱡ ᱫᱚ ᱟᱹᱠᱤᱱ ᱨᱮᱱ ᱦᱚᱯᱚᱱ ᱮᱨᱟ ᱡᱟᱦᱟᱸᱭ ᱜᱮ, ᱩᱱᱠᱩ ᱠᱚᱢ ᱥᱮ ᱠᱚᱢ ᱢᱟᱱᱮ ᱩᱱᱠᱩᱣᱟᱜ ᱥᱩᱨ ᱨᱮ ᱱᱩᱠᱤᱱ ᱫᱚ ᱫᱚᱦᱚ ᱫᱚᱨᱠᱟᱨ ᱛᱟᱦᱮᱸ ᱠᱟᱱᱟ᱾ ᱱᱚᱝᱠᱟ ᱦᱟᱲᱟᱢ ᱵᱩᱲᱦᱤ ᱮᱠᱞᱟ ᱵᱟᱹᱜᱤ ᱦᱚᱴᱚ ᱟᱹᱠᱤᱱᱟ, ᱱᱚᱣᱟ ᱫᱚ ᱵᱟᱭ ᱴᱷᱤᱠ ᱠᱟᱱᱟ᱾ ᱪᱮᱫᱟᱜ ᱥᱮ ᱟᱯᱱᱟᱨᱟᱜ ᱫᱤᱱ ᱦᱚᱸ ᱢᱤᱫ ᱫᱤᱱ ᱦᱤᱞᱳᱜ ᱦᱤᱡᱩᱜᱼᱟ, ᱟᱯᱱᱟᱨ ᱦᱚᱸᱢ ᱦᱟᱲᱟᱢ ᱵᱩᱲᱦᱤᱜᱼᱟ, ᱤᱱᱟᱹ ᱚᱠᱛᱚ ᱨᱮ ᱚᱠᱚᱭ ᱦᱚᱸ ᱵᱟᱭ ᱧᱮᱞ ᱢᱮᱭᱟ᱾ ᱡᱩᱫᱤ ᱟᱢ ᱯᱟᱞᱮ ᱟᱭᱳ ᱵᱟᱵᱟᱢ ᱥᱮᱵᱟ ᱠᱮᱠᱤᱱᱟ, ᱠᱤᱢᱵᱟ ᱟᱭᱳ ᱵᱟᱵᱟ ᱥᱮᱵᱟ ᱚᱠᱛᱚ ᱡᱩᱫᱤ ᱡᱟᱦᱟᱸᱭ ᱠᱚᱠᱚ ᱧᱮᱞ ᱠᱟᱢᱟ, ᱟᱢ ᱟᱯᱮ ᱨᱮᱱ ᱜᱤᱫᱽᱨᱟᱹ ᱠᱚᱠᱚ ᱧᱮᱞ ᱠᱟᱢᱟ, ᱛᱚᱵᱮ ᱫᱚ ᱦᱩᱭ ᱫᱟᱲᱮᱭᱟᱜᱼᱟ ᱟᱜᱟᱢ ᱫᱤᱱ ᱨᱮ ᱩᱱᱠᱩ ᱦᱚᱸ ᱩᱭᱦᱟᱹᱨ ᱛᱤᱭᱳᱜ ᱠᱟᱛᱮᱫ ᱟᱢ ᱦᱚᱸᱠᱚ ᱥᱮᱵᱟ ᱢᱮᱭᱟ᱾ ᱟᱥᱟ ᱢᱮᱱᱟᱜᱼᱟ, ᱡᱩᱫᱤ ᱟᱢ ᱚᱱᱠᱟ ᱪᱮᱫ ᱦᱚᱸ ᱵᱟᱢ ᱠᱟᱹᱢᱤ ᱠᱟᱜᱼᱟ, ᱩᱱᱠᱩ ᱦᱚᱸ ᱵᱟᱠᱚ ᱧᱮᱞ ᱠᱟᱢᱟ᱾ ᱠᱤ ᱱᱤᱛᱟᱜ ᱥᱳᱥᱟᱭᱴᱤ ᱨᱮ ᱡᱟᱦᱟᱸ ᱞᱮᱠᱟ ᱧᱮᱞᱚᱜᱚᱜ ᱠᱟᱱᱟ, ᱢᱟᱱᱮ ᱡᱷᱚᱛᱚ ᱦᱚᱲ ᱜᱮᱵᱚᱱ ᱵᱤᱡᱤ ᱪᱟᱵᱟᱜ ᱠᱟᱱᱟ, ᱚᱠᱚᱭ ᱴᱷᱮᱡ ᱟᱫᱚ ᱚᱠᱛᱚ ᱢᱮᱱᱟᱜᱼᱟ? ᱟᱨ ᱢᱤᱫᱴᱮᱱ ᱵᱷᱤᱰᱤᱭᱳᱧ ᱧᱮᱞ ᱦᱚᱪᱚᱭᱮᱫ ᱯᱮ ᱛᱟᱵᱚᱱᱟ, ᱱᱚᱣᱟ ᱵᱷᱤᱰᱤᱭᱳ ᱧᱮᱞ ᱛᱟᱵᱚᱱ ᱯᱮ᱾ ᱢᱟᱱᱮ ᱩᱱᱤ ᱫᱟᱜ ᱮ ᱧᱩᱣᱟᱭ ᱞᱟᱹᱜᱤᱫ ᱟᱭ, ᱢᱟᱱᱮ ᱛᱤᱱᱟᱹᱜ ᱠᱚᱥᱴᱚ ᱨᱮ ᱩᱱᱤ ᱛᱷᱟᱨ ᱛᱷᱟᱨᱟᱜ ᱠᱟᱱᱟᱭ, ᱱᱤᱡᱮ ᱵᱟᱭ ᱧᱩ ᱫᱟᱲᱮᱭᱟᱜ ᱠᱟᱱᱟᱭ᱾ ᱢᱟᱱᱮ ᱩᱱᱤ ᱵᱩᱰᱷᱤ ᱱᱤᱡᱮ ᱵᱟᱭ ᱧᱩ ᱫᱟᱲᱮᱭᱟᱜ ᱠᱟᱱᱟᱭ, ᱟᱨ ᱦᱟᱲᱟᱢ ᱚᱱᱠᱟ ᱛᱷᱟᱨ ᱛᱷᱟᱨᱟᱣ ᱛᱷᱟᱨ ᱛᱷᱟᱨᱟᱣ ᱛᱮᱜᱮ ᱧᱩ ᱦᱚᱪᱚᱭᱮ ᱠᱟᱱᱟᱭ᱾ ᱟᱨ ᱡᱩᱫᱤ ᱫᱟᱜ ᱦᱚᱸ ᱵᱟᱭ ᱧᱩ ᱟᱭᱟ, ᱩᱱᱤ ᱦᱚᱸ ᱯᱟᱞᱮ ᱛᱤᱱᱟᱹᱜ ᱛᱟᱨ ᱦᱟᱸᱜ ᱛᱮᱛᱟᱝ ᱠᱟᱫᱮᱭᱟ᱾ ᱱᱚᱣᱟ ᱦᱚᱸ ᱵᱟᱝ ᱞᱟᱹᱭᱚᱜᱚᱜᱼᱟ᱾ ᱛᱤᱥ ᱠᱷᱚᱡ ᱛᱟᱨ ᱨᱮᱸᱜᱮᱡ ᱛᱮ ᱱᱩᱠᱤᱱ ᱦᱚᱸ ᱢᱮᱱᱟᱜ ᱠᱤᱱᱟ᱾ ᱟᱫᱚ ᱠᱟᱛᱷᱟ ᱫᱚ ᱱᱚᱣᱟ ᱠᱟᱱᱟ, ᱟᱹᱠᱤᱱ ᱵᱷᱤᱛᱤᱨ ᱨᱮ ᱫᱩᱞᱟᱹᱲ ᱛᱟᱦᱮᱸ ᱠᱟᱱᱟ, ᱟᱹᱠᱤᱱ ᱵᱷᱤᱛᱤᱨ ᱨᱮᱱᱟᱜ ᱫᱩᱞᱟᱹᱲ ᱠᱷᱩᱵ ᱥᱴᱨᱚᱝᱟ᱾ ᱚᱱᱟ ᱠᱷᱟᱹᱛᱤᱨ ᱱᱤᱛ ᱦᱟᱲᱟᱢ ᱵᱩᱲᱦᱤ ᱵᱚᱭᱚᱥ ᱨᱮ ᱨᱮᱦᱚᱸ ᱩᱱᱠᱤᱱ ᱢᱤᱫ ᱴᱷᱮᱱ ᱢᱮᱱᱟᱜ ᱠᱤᱱᱟ᱾ ᱟᱨ ᱵᱟᱝ ᱩᱱᱠᱤᱱ, ᱢᱟᱱᱮ ᱦᱟᱹᱱᱤ ᱱᱟᱹᱭᱮ ᱟᱡᱚᱭ ᱠᱟᱱᱟᱭ, ᱱᱩᱭ ᱦᱟᱹᱱᱤ ᱟᱡᱚᱣᱟᱭ ᱠᱟᱱᱟᱭ, ᱚᱱᱠᱟ ᱠᱟᱛᱮ ᱨᱮᱦᱚᱸ ᱠᱤᱱ ᱵᱟᱧᱪᱟᱣ ᱟᱠᱟᱱᱟ᱾ ᱡᱩᱫᱤ ᱟᱹᱠᱤᱱ ᱵᱷᱤᱛᱤᱨ ᱨᱮ ᱢᱤᱫᱴᱟᱝ ᱫᱩᱞᱟᱹᱲ ᱥᱟᱹᱜᱟᱹᱭ, ᱚᱱᱠᱟ ᱵᱚᱱᱰᱤᱝ ᱵᱟᱝ ᱛᱟᱦᱮᱸ ᱠᱚᱜᱼᱟ, ᱛᱚᱵᱮ ᱫᱚ ᱦᱟᱲᱟᱢ ᱚᱠᱟ ᱥᱮᱫ ᱨᱮ, ᱵᱩᱲᱦᱤ ᱚᱠᱟ ᱥᱮᱫ ᱨᱮ, ᱴᱷᱤᱠ ᱴᱷᱤᱠᱟᱹᱱ ᱜᱮ ᱵᱟᱹᱱᱩᱜᱼᱟ᱾ ᱚᱱᱟ ᱠᱷᱟᱹᱛᱤᱨ ᱠᱚᱢ ᱥᱮ ᱠᱚᱢ ᱛᱤᱨᱤ ᱯᱩᱨᱩᱥ ᱫᱚ ᱟᱯᱟᱱ ᱟᱹᱯᱤᱱ ᱫᱚ ᱵᱷᱟᱹᱜᱤ ᱴᱷᱤᱠ ᱫᱩᱞᱟᱹᱲ ᱛᱟᱵᱚᱱ ᱯᱮ᱾ ᱢᱟᱱᱮ ᱵᱩᱰᱷᱟᱹ ᱵᱩᱰᱷᱤ, ᱵᱟᱹᱦᱩ ᱡᱟᱢᱟᱭ, ᱵᱟᱠᱷᱟᱡ ᱫᱚ ᱟᱯᱮ ᱟᱯᱮ ᱟᱭᱳ ᱵᱟᱵᱟ ᱡᱟᱦᱟᱸᱭ ᱠᱚ, ᱢᱟᱱᱮ ᱱᱤᱱᱟᱹᱜ ᱫᱩᱞᱟᱹᱲ ᱛᱟᱦᱮᱸ ᱫᱚᱨᱠᱟᱨ, ᱩᱱᱤ ᱦᱟᱲᱟᱢᱚᱜ ᱨᱮᱦᱚᱸᱭ ᱵᱟᱹᱧ ᱵᱟᱹᱜᱤᱭᱟᱭᱟ, ᱠᱤ ᱵᱩᱲᱦᱤ ᱦᱚᱸ ᱵᱩᱲᱦᱤᱜ ᱨᱮᱦᱚᱸᱭ ᱵᱟᱹᱧ ᱵᱟᱹᱜᱤᱭᱟᱭᱟ᱾ ᱪᱮᱫᱟᱜ ᱥᱮ ᱱᱚᱣᱟ ᱡᱩᱜᱽ ᱨᱮᱫᱚ ᱟᱯᱱᱟᱨ ᱪᱮᱛᱟᱱ ᱨᱮ ᱵᱷᱚᱨᱥᱟ ᱜᱮᱨᱮᱱᱴᱤᱢ ᱮᱢ ᱫᱟᱲᱮᱭᱟᱜᱼᱟ, ᱢᱮᱱᱠᱷᱟᱱ ᱜᱤᱫᱽᱨᱟᱹ ᱪᱮᱛᱟᱱ ᱨᱮ, ᱱᱩᱠᱩ ᱡᱩᱜᱽ ᱱᱤᱛ ᱨᱮᱱ ᱜᱤᱫᱽᱨᱟᱹ ᱪᱮᱛᱟᱱ ᱨᱮ ᱜᱮᱨᱮᱱᱴᱤ ᱵᱟᱢ ᱞᱟᱹᱭ ᱫᱟᱲᱮᱭᱟᱜᱼᱟ᱾ ᱛᱮᱦᱮᱧ ᱟᱢ ᱡᱟᱦᱟᱸᱭ ᱦᱚᱯᱚᱱ ᱦᱚᱯᱚᱱᱮᱢ ᱞᱟᱹᱭᱮᱜᱼᱟ, ᱩᱱᱤ ᱦᱟᱨᱟ ᱵᱩᱨᱩ ᱠᱟᱛᱮ, ᱚᱞ ᱯᱟᱲᱦᱟᱣ ᱠᱟᱛᱮ ᱡᱚᱠᱷᱚᱱ ᱪᱟᱹᱠᱨᱤ ᱠᱚᱢ ᱪᱟᱹᱠᱨᱤ ᱦᱚᱪᱚᱭᱟ, ᱩᱱ ᱡᱚᱠᱷᱟᱡ ᱮ ᱵᱤᱡᱤᱜᱼᱟᱭ, ᱩᱱ ᱡᱚᱠᱷᱟᱡ ᱫᱤᱥᱚᱢ ᱠᱟᱛᱷᱟᱭ ᱩᱭᱦᱟᱹᱨᱟ, ᱫᱤᱥᱚᱢ ᱨᱮᱱ ᱦᱚᱲ ᱵᱟᱠᱷᱨᱟ ᱠᱟᱹᱢᱤ ᱵᱟᱠᱷᱨᱟᱭ ᱵᱮᱥᱛᱚ ᱪᱟᱵᱟᱜᱼᱟᱭ᱾ ᱩᱱ ᱡᱚᱠᱷᱟᱡ ᱟᱢ ᱡᱚᱠᱷᱚᱱᱮᱢ ᱞᱟᱹᱭᱟ, "ᱤᱧ ᱴᱷᱮᱡ ᱠᱟᱹᱴᱤᱡ ᱦᱤᱡᱩᱜ ᱢᱮ, ᱢᱤᱫ ᱵᱟᱨ ᱪᱟᱸᱫᱚ ᱤᱧ ᱥᱟᱞᱟᱜ ᱛᱟᱦᱮᱱ ᱢᱮ", ᱟᱢ ᱴᱷᱮᱡ ᱡᱩᱫᱤ ᱵᱟᱵᱟᱧ ᱛᱟᱦᱮᱱᱟ, ᱛᱚᱵᱮ ᱱᱚᱰᱮᱱᱟᱜ ᱠᱟᱹᱢᱤ ᱚᱠᱚᱭ ᱧᱮᱞᱟᱭ? ᱛᱤᱱᱟᱹᱜ ᱞᱚᱥᱚᱜᱼᱟ, ᱠᱳᱢᱯᱟᱱᱤᱭᱟᱜ ᱞᱚᱥᱚᱜᱼᱟ, ᱜᱚᱵᱷᱢᱮᱱᱴᱟᱜ ᱞᱚᱥᱚᱜᱼᱟ, ᱤᱧ ᱪᱷᱩᱴᱤ ᱜᱮ ᱵᱟᱝ ᱠᱚ ᱤᱢᱟᱹᱧ ᱠᱟᱱᱟ᱾ ᱚᱱᱟ ᱠᱮᱥ ᱨᱮ ᱩᱱᱤ ᱦᱚᱯᱚᱱ ᱵᱟᱭ ᱦᱮᱡ ᱫᱟᱲᱮᱭᱟᱜᱼᱟ᱾ ᱦᱚᱯᱚᱱ ᱮᱨᱟ ᱦᱚᱸ ᱡᱩᱫᱤ ᱩᱱᱟᱹᱜ ᱮᱢ ᱫᱩᱞᱟᱹᱲ ᱠᱟᱭᱟ, ᱩᱱᱤ ᱦᱚᱸ ᱡᱩᱫᱤ ᱡᱟᱶᱟᱭᱚᱜᱼᱟ, ᱩᱱᱤ ᱞᱟᱹᱭᱟ, "ᱮ ᱵᱟ, ᱤᱧ ᱡᱩᱫᱤᱧ ᱪᱟᱞᱟᱜᱼᱟ, ᱱᱚᱰᱮ ᱜᱤᱫᱽᱨᱟᱹ ᱯᱤᱫᱽᱨᱟᱹ ᱤᱧ ᱨᱮᱱ ᱢᱮᱱᱟᱜ ᱠᱚᱣᱟ, ᱢᱟᱱᱮ ᱟᱵᱮᱱ ᱨᱮᱱ ᱜᱚᱲᱚᱢ ᱜᱤᱫᱽᱨᱟᱹ ᱠᱚ, ᱩᱱᱠᱩ ᱥᱠᱩᱞ ᱚᱠᱚᱭ ᱤᱫᱤ ᱠᱚᱣᱟᱭ, ᱩᱱᱠᱩᱣᱟᱜ ᱚᱞ ᱯᱟᱲᱦᱟᱣ ᱚᱠᱚᱭ ᱵᱩᱡᱷᱟᱹᱣᱟᱭ, ᱡᱟᱶᱟᱭ ᱢᱟ ᱢᱮᱱᱟᱭ ᱪᱟᱹᱠᱨᱤ ᱫᱤᱥᱚᱢ ᱨᱮ?" ᱛᱚ ᱱᱚᱜᱼᱚ ᱱᱚᱝᱠᱟ᱾ ᱟᱨ ᱡᱩᱫᱤ ᱦᱚᱸ ᱡᱟᱶᱟᱭ ᱪᱟᱹᱠᱨᱤ ᱫᱤᱥᱚᱢ ᱨᱮ ᱵᱟᱹᱱᱩᱜ ᱮᱭᱟ, ᱱᱚᱰᱮ ᱟᱹᱰᱤ ᱜᱟᱱ ᱯᱚᱨᱤᱥᱛᱷᱤᱛᱤ ᱢᱮᱱᱟᱜ ᱠᱟᱜᱼᱟ, ᱦᱩᱲᱩ ᱞᱤᱧ ᱪᱟᱥ ᱠᱟᱜᱼᱟ, ᱫᱩᱱᱤᱭᱟᱹ ᱦᱟᱱᱟ ᱱᱟᱣᱟ ᱫᱩᱱᱤᱭᱟᱹ ᱠᱟᱹᱢᱤ, ᱮ ᱵᱟ ᱚᱠᱛᱚ ᱵᱟᱹᱱᱩᱜᱼᱟ, ᱚᱠᱚᱭ ᱥᱚᱢᱚᱭᱚᱜᱼᱟᱭ ᱦᱟᱲᱟᱢ ᱵᱩᱲᱦᱤ ᱴᱷᱮᱡ ᱫᱚ? ᱚᱠᱚᱭ ᱦᱚᱸ ᱵᱟᱝ ᱠᱚ ᱥᱚᱢᱚᱭᱚᱜᱼᱟ᱾ ᱟᱹᱰᱤ ᱫᱩᱠ ᱵᱩᱡᱷᱟᱹᱜᱼᱟ ᱤᱱᱟᱹ ᱚᱠᱛᱚ ᱨᱮᱱᱟᱜ ᱥᱤᱪᱩᱭᱮᱥᱚᱱ ᱩᱭᱦᱟᱹᱨ ᱞᱮᱠᱷᱟᱱ᱾ ᱟᱫᱚ ᱤᱱᱟᱹ ᱚᱠᱛᱚ ᱨᱮᱫᱚ ᱠᱷᱟᱹᱞᱤ ᱥᱚᱢᱚᱭᱚᱜᱼᱟᱭ ᱚᱠᱚᱭ? ᱚᱠᱛᱚᱭ ᱮᱢ ᱫᱟᱲᱮᱭᱟᱜᱼᱟᱭ ᱦᱟᱲᱟᱢ ᱵᱟᱠᱷᱨᱟ ᱵᱩᱲᱦᱤ ᱚᱠᱛᱚᱭ ᱮᱢ ᱫᱟᱲᱮᱭᱟᱜᱼᱟᱭ, ᱵᱩᱰᱷᱤ ᱵᱟᱠᱷᱨᱟ ᱦᱟᱲᱟᱢ ᱚᱠᱛᱚᱭ ᱮᱢ ᱫᱟᱲᱮᱭᱟᱜᱼᱟᱭ᱾ ᱢᱮᱱᱫᱚ ᱛᱤᱨᱤ ᱯᱩᱨᱩᱥ, ᱩᱱᱠᱤᱱ ᱛᱤᱨᱤ ᱯᱩᱨᱩᱥ ᱜᱮ ᱜᱩᱡᱩᱜ ᱫᱷᱟᱹᱵᱤᱡ ᱥᱟᱶ ᱛᱮᱵᱤᱱ ᱛᱟᱦᱮᱱᱟ᱾ ᱡᱩᱫᱤ ᱚᱠᱚᱭ ᱦᱟᱸᱜ ᱢᱟᱲᱟᱝ ᱨᱮ ᱵᱚᱸᱜᱟ ᱛᱟᱞᱟᱭᱮᱱᱟᱭ, ᱚᱱᱟ ᱫᱚ ᱵᱟᱝ ᱞᱟᱹᱭᱚᱜᱚᱜᱼᱟ, ᱢᱮᱱᱠᱷᱟᱱ ᱥᱟᱶᱛᱮ ᱦᱟᱲᱟᱢ ᱵᱩᱰᱷᱤ ᱫᱷᱟᱹᱵᱤᱡ ᱫᱚᱵᱤᱱ ᱛᱟᱦᱮᱱᱟ, ᱛᱤᱱ ᱵᱷᱳᱨ ᱵᱟᱝ ᱵᱤᱱ ᱜᱚᱡ ᱠᱚᱜᱼᱟ᱾ ᱜᱚᱡ ᱮᱱ ᱯᱚᱨᱮ ᱫᱚ ᱪᱟᱵᱟᱭᱮᱱᱟ᱾ ᱛᱚ ᱡᱟᱦᱟᱸ ᱞᱮᱠᱟ ᱯᱚᱨᱤᱥᱛᱷᱤᱛᱤ ᱱᱩᱠᱤᱱᱟᱜ ᱧᱮᱞᱚᱜᱚᱜ ᱠᱟᱱᱟ, ᱱᱚᱝᱠᱟᱱ ᱯᱚᱨᱤᱥᱛᱷᱤᱛᱤ ᱨᱮ ᱠᱚᱢ ᱥᱮ ᱠᱚᱢ ᱜᱚᱲᱚᱢ ᱜᱤᱫᱽᱨᱟᱹ ᱠᱚ, ᱵᱟᱠᱷᱟᱡ ᱫᱚ ᱦᱚᱯᱚᱱ ᱠᱚ, ᱦᱚᱯᱚᱱ ᱮᱨᱟ ᱠᱚ, ᱩᱱᱠᱩ ᱠᱚ ᱦᱮᱡ ᱠᱟᱛᱮ ᱠᱤᱪᱷᱩ ᱠᱚ ᱡᱚᱢᱟᱜ ᱠᱚ ᱮᱢ ᱫᱚᱨᱠᱟᱨ ᱛᱟᱦᱮᱸ ᱠᱟᱱᱟ᱾ ᱩᱱᱤ ᱫᱟᱜ ᱮ ᱧᱩᱣᱟᱭ ᱠᱟᱱ, ᱢᱟᱱᱮ ᱩᱱᱤ ᱫᱟᱜ ᱧᱩ ᱛᱮᱠᱤᱱ ᱛᱟᱦᱮᱱ ᱠᱟᱱᱟ, ᱱᱚᱣᱟ ᱥᱤᱱ ᱠᱷᱚᱡ ᱵᱟᱰᱟᱭᱚᱜ ᱠᱟᱱᱟ᱾ ᱟᱨ ᱱᱟᱹᱭ ᱟᱨ ᱢᱤᱫᱴᱟᱝ ᱥᱤᱱ ᱨᱮ ᱡᱚᱠᱷᱚᱱ ᱵᱤᱥᱠᱩᱴ ᱮ ᱚᱡᱚᱜᱟᱭ ᱠᱟᱱᱟᱭ, ᱢᱮᱱᱫᱚ ᱵᱤᱥᱠᱩᱴ ᱡᱚᱢ ᱛᱮᱜᱤᱧ ᱛᱟᱦᱮᱱ ᱠᱟᱱᱟ, ᱵᱟᱠᱷᱟᱡ ᱫᱚ ᱵᱤᱥᱠᱩᱴ ᱫᱚ ᱪᱮᱫ ᱠᱷᱟᱹᱛᱤᱨ ᱜᱤᱧ ᱡᱚᱢᱟ? ᱫᱟᱠᱟ ᱩᱛᱩ ᱜᱤᱧ ᱡᱚᱢ ᱫᱟᱲᱮ ᱠᱮᱭᱟ᱾ ᱛᱚ ᱚᱱᱟ ᱦᱚᱸ ᱦᱩᱭ ᱫᱟᱲᱮᱭᱟᱜᱼᱟ᱾ ᱟᱫᱚ ᱟᱹᱰᱤ ᱫᱩᱠ ᱵᱩᱡᱷᱟᱹᱜᱼᱟ ᱱᱚᱝᱠᱟᱱ ᱪᱤᱛᱟᱹᱨ ᱠᱚ ᱧᱮᱞᱛᱮ, ᱪᱮᱫ ᱵᱚᱱ ᱪᱤᱠᱟᱹ ᱫᱟᱲᱮᱭᱟᱜᱼᱟ? ᱚᱱᱟ ᱠᱷᱟᱹᱛᱤᱨ ᱥᱟᱱᱟᱢ ᱫᱤᱥᱚᱢ ᱦᱚᱲ ᱴᱷᱮᱱ ᱱᱤᱱᱟᱹᱜ ᱱᱮᱦᱚᱨᱤᱧ ᱫᱚᱦᱚᱭᱟ, ᱢᱟᱱᱮ ᱟᱭᱳ ᱵᱟᱵᱟ ᱫᱚ ᱟᱞᱚᱯᱮ ᱦᱤᱴᱟᱹᱝ ᱡᱷᱟᱲᱟᱝ ᱠᱚ ᱛᱟᱵᱚᱱᱟ᱾ ᱢᱟᱱᱮ ᱤᱧᱟᱹᱜ ᱞᱟᱹᱭ ᱫᱚ ᱱᱚᱝᱠᱟ, ᱡᱩᱫᱤ ᱦᱚᱸ ᱟᱭᱳ ᱵᱟᱵᱟ ᱠᱤᱱ ᱦᱟᱲᱟᱢ ᱵᱩᱲᱦᱤᱜ ᱠᱟᱱᱟ ᱟᱨ ᱵᱟᱝ ᱠᱤᱱ ᱵᱚᱭᱚᱥ ᱤᱫᱤᱜ ᱠᱟᱱᱟ, ᱟᱨ ᱡᱩᱫᱤ ᱟᱯᱱᱟᱨ ᱚᱲᱟᱜ ᱨᱮᱜᱮ ᱢᱮᱱᱟᱢᱟ, ᱛᱚᱵᱮ ᱫᱚ ᱟᱢ ᱪᱮᱫ ᱮᱢ ᱡᱚᱢᱮᱜᱼᱟ, ᱟᱭᱳ ᱵᱟᱵᱟ ᱦᱚᱸ ᱚᱱᱟᱜᱮ ᱦᱟᱹᱴᱤᱧ ᱟᱹᱠᱤᱱ ᱢᱮ᱾ ᱦᱟᱲᱟᱢ ᱵᱩᱲᱦᱤ ᱵᱚᱭᱚᱥ ᱨᱮᱫᱚ ᱩᱱᱤ ᱫᱚ ᱚᱠᱟ ᱥᱮᱱᱮ ᱪᱟᱞᱟᱣ ᱫᱟᱲᱮᱭᱟᱜᱼᱟ? ᱜᱤᱫᱽᱨᱟᱹ ᱡᱚᱠᱷᱚᱱ ᱩᱭᱦᱟᱹᱨ ᱛᱟᱵᱚᱱ ᱯᱮ, ᱟᱯᱱᱟᱨ ᱡᱚᱠᱷᱚᱱᱮᱢ ᱚᱞᱚᱜ ᱠᱟᱱᱟ, ᱵᱟᱵᱟ ᱡᱟᱦᱟᱱᱟᱜ ᱮᱢ ᱠᱚᱭᱮ ᱠᱟᱱᱟ, ᱵᱟᱵᱟᱭ ᱟᱹᱜᱩᱣᱟᱢ ᱠᱟᱱᱟ᱾ ᱟᱭᱳ ᱡᱟᱦᱟᱱᱟᱜ ᱮᱢ ᱠᱚᱭᱮ ᱠᱟᱱᱟ, ᱟᱭᱳᱭ ᱟᱹᱜᱩᱣᱟᱢ ᱠᱟᱱᱟ᱾ ᱢᱮᱱᱠᱷᱟᱱ ᱟᱹᱠᱤᱱ ᱡᱚᱠᱷᱚᱱ ᱠᱤᱱ ᱜᱤᱫᱽᱨᱟᱹ ᱨᱩᱣᱟᱹᱲᱚᱜ ᱠᱟᱱᱟ, ᱜᱤᱫᱽᱨᱟᱹ ᱨᱩᱣᱟᱹᱲ ᱢᱮᱱᱫᱚ ᱡᱚᱠᱷᱚᱱ ᱠᱤᱱ ᱦᱟᱲᱟᱢ ᱵᱩᱲᱦᱤᱜ ᱠᱟᱱᱟ, ᱪᱮᱫ ᱦᱚᱸ ᱵᱟᱹᱠᱤᱱ ᱠᱟᱹᱢᱤ ᱫᱟᱲᱮᱭᱟᱜ ᱠᱟᱱᱟ, ᱩᱱ ᱡᱚᱠᱷᱟᱡ ᱫᱚ ᱟᱵᱚ ᱜᱮ ᱥᱟᱦᱟ ᱫᱚ᱾ ᱩᱱᱠᱤᱱ ᱟᱴᱮᱫ ᱨᱮᱜᱮ ᱠᱤᱱ ᱤᱡᱟ, ᱟᱴᱮᱫ ᱨᱮᱜᱮ ᱠᱤᱱ ᱫᱟᱜᱟ, ᱩᱱᱠᱤᱱ ᱚᱱᱟ ᱯᱟᱞᱴᱟᱣ ᱦᱩᱭᱩᱜᱼᱟ, ᱛᱩᱯᱩ ᱯᱷᱟᱨᱪᱟ ᱦᱩᱭᱩᱜᱼᱟ, ᱡᱚᱢᱟᱜ ᱮᱢ ᱦᱩᱭᱩᱜᱼᱟ, ᱟᱡᱚ ᱦᱩᱭᱩᱜᱼᱟ᱾ ᱩᱱᱠᱤᱱ ᱟᱫᱚ ᱡᱚᱢ ᱦᱚᱸ ᱵᱟᱹᱠᱤᱱ ᱡᱚᱢ ᱫᱟᱲᱮᱭᱟᱜᱼᱟ᱾ ᱚᱱᱟ ᱠᱚ ᱥᱮᱵᱟ ᱫᱚ ᱟᱵᱚ ᱜᱮ ᱠᱚᱨᱟᱣ ᱦᱩᱭ ᱟᱵᱚᱱᱟ, ᱡᱩᱫᱤ ᱚᱲᱟᱜ ᱠᱚᱨᱮ ᱢᱮᱱᱟᱜ ᱵᱚᱱᱟ᱾ ᱟᱨ ᱡᱩᱫᱤ ᱵᱚᱱ ᱪᱟᱹᱠᱨᱤ ᱵᱟᱹᱠᱨᱤ ᱠᱟᱜᱼᱟ, ᱛᱚᱵᱮ ᱥᱟᱶᱛᱮ ᱟᱭᱳ ᱵᱟᱵᱟ ᱫᱚ ᱪᱟᱹᱠᱨᱤ ᱫᱤᱥᱚᱢ ᱵᱚᱱ ᱤᱫᱤ ᱠᱤᱱ ᱢᱟ, ᱟᱵᱚ ᱴᱷᱮᱡ ᱵᱚᱱ ᱫᱚᱦᱚ ᱠᱤᱱ ᱢᱟ, ᱚᱸᱰᱮ ᱵᱚᱱ ᱧᱮᱞ ᱫᱟᱲᱮᱭᱟᱠᱤᱱᱟ᱾ ᱛᱟᱞᱟ ᱛᱟᱞᱟ ᱨᱮ ᱩᱱᱠᱤᱱᱟᱜ ᱠᱷᱚᱵᱚᱨ ᱵᱚᱱ ᱦᱟᱛᱟᱣ ᱫᱟᱲᱮᱭᱟᱜᱼᱟ᱾ ᱡᱩᱫᱤ ᱦᱚᱸ ᱤᱧ ᱚᱯᱷᱤᱥ ᱰᱤᱭᱩᱴᱤ ᱨᱤᱧ ᱪᱟᱞᱟᱜ ᱠᱟᱱᱟ, ᱵᱟᱹᱦᱩ ᱢᱮᱱᱟᱭ ᱠᱟᱫᱮᱭᱟ ᱚᱲᱟᱜ ᱨᱮ, ᱜᱚᱲᱚᱢ ᱜᱤᱫᱽᱨᱟᱹ ᱠᱚ ᱢᱮᱱᱟᱜ ᱠᱟᱜ ᱠᱚᱣᱟ, ᱠᱤᱝᱵᱟ ᱩᱱᱠᱤᱱ ᱵᱟᱠᱷᱨᱟ ᱠᱮᱭᱟᱨ ᱴᱮᱠᱚᱨ ᱵᱟᱠᱷᱨᱟ ᱡᱟᱦᱟᱸᱭ ᱜᱮ ᱢᱤᱫᱴᱟᱝ ᱫᱟᱭᱤᱛᱛᱚ ᱞᱮᱠᱟ ᱵᱚᱱ ᱫᱚᱦᱚ ᱫᱟᱲᱮᱭᱟᱭᱟ ᱚᱲᱟᱜ ᱨᱮ, ᱵᱨᱩᱫᱽᱫᱷᱟᱥᱨᱚᱢ ᱚᱱᱟ ᱠᱚᱨᱮ ᱫᱚ ᱵᱟᱝ, ᱚᱲᱟᱜ ᱨᱮ᱾ ᱦᱟᱸᱰᱮ ᱱᱟᱰᱮ ᱵᱨᱩᱫᱽᱫᱷᱟᱥᱨᱚᱢ ᱠᱚ, ᱚᱱᱟ ᱠᱚᱨᱮ ᱫᱚᱦᱚ ᱠᱟᱛᱮᱫ ᱡᱮ ᱩᱱᱠᱤᱱᱟᱜ, ᱢᱟᱱᱮ ᱪᱮᱫ, ᱩᱱᱠᱤᱱ ᱟᱭᱳ ᱵᱟᱵᱟ ᱞᱮᱠᱟ ᱵᱟᱝ ᱠᱷᱟᱹᱛᱤᱨ ᱥᱟᱞᱟᱜ ᱥᱚᱢᱟᱱ᱾ ᱟᱭᱳ ᱵᱟᱵᱟ ᱠᱟᱱᱟ ᱠᱤᱱ, ᱩᱱᱠᱤᱱ ᱦᱟᱸᱰᱮᱢ ᱵᱟᱹᱜᱤ ᱦᱚᱴᱚ ᱠᱤᱱᱟ, ᱚᱱᱟ ᱢᱟ ᱵᱟᱢ ᱠᱷᱟᱹᱛᱤᱨᱟᱜ ᱠᱤᱱᱟ᱾ ᱛᱚ ᱟᱢ ᱦᱚᱸ ᱢᱤᱫ ᱫᱤᱱ ᱦᱤᱞᱳᱜ ᱚᱠᱚᱭ ᱛᱟᱨ ᱵᱟᱭ ᱠᱷᱟᱹᱛᱤᱨᱟᱢᱟ, ᱚᱱᱟ ᱫᱚ ᱦᱩᱭᱩᱜ ᱜᱮᱭᱟ᱾ ᱛᱚ ᱚᱱᱟ ᱠᱷᱟᱹᱛᱤᱨ ᱥᱟᱶ ᱨᱮᱵᱚᱱ ᱫᱚᱦᱚ ᱠᱚᱣᱟ ᱡᱩᱫᱤ, ᱠᱚᱢ ᱥᱮ ᱠᱚᱢ ᱚᱱᱟ ᱠᱚᱥᱴᱚ ᱩᱱᱠᱩ ᱵᱟᱠᱚ ᱵᱩᱡᱷᱟᱹᱣᱟ᱾ ᱠᱚᱢ ᱥᱮ ᱠᱚᱢ ᱱᱤᱱᱟᱹᱜ ᱢᱟᱠᱚ ᱠᱩᱥᱤ ᱫᱟᱲᱮᱭᱟᱜᱼᱟ, ᱵᱟᱝᱟ ᱤᱧ ᱦᱚᱯᱚᱱᱤᱧ ᱡᱟᱱᱟᱢ ᱞᱮᱫᱮᱭᱟ, ᱦᱟᱲᱟᱢ ᱚᱠᱛᱚ ᱨᱮ ᱤᱢᱟᱹᱧ ᱠᱟᱱᱟᱭ ᱡᱚᱢᱟᱜ, ᱠᱤ ᱵᱩᱰᱷᱤ ᱚᱠᱛᱚ ᱨᱮ ᱤᱢᱟᱹᱧ ᱠᱟᱱᱟᱭ ᱡᱚᱢᱟᱜ, ᱤᱱᱟᱹ ᱨᱮᱦᱚᱸ ᱠᱚ ᱩᱭᱦᱟᱹᱨ ᱛᱤᱭᱳᱜᱟ᱾ ᱟᱨ ᱡᱩᱫᱤ ᱟᱢ ᱡᱚᱢᱟᱜ ᱵᱟᱢ ᱮᱢᱟᱭᱟ, ᱠᱤ ᱪᱷᱩᱴᱤ ᱵᱟᱹᱱᱩᱜ ᱛᱟᱢᱟ, ᱥᱮᱴᱮᱨ ᱵᱟᱢ ᱥᱮᱴᱮᱨᱚᱜᱼᱟ, ᱦᱟᱱᱮ ᱛᱤᱥ ᱨᱮᱢ ᱧᱮᱞ ᱦᱚᱴᱚ ᱞᱮᱫᱮᱭᱟ, ᱤᱱᱟᱹ ᱯᱚᱨᱮ ᱟᱨᱦᱚᱸ ᱛᱤᱥ ᱛᱟᱨ 6 ᱪᱟᱸᱫᱚ ᱯᱚᱨᱮᱢ ᱥᱮᱱᱚᱜ ᱠᱟᱱᱟ, ᱟᱢ ᱪᱟᱞᱟᱣ ᱵᱟᱲᱟᱜ ᱛᱮᱠᱤᱱ ᱜᱚᱡ ᱠᱚᱜᱼᱟ᱾ ᱵᱟᱠᱷᱟᱡ ᱫᱚ ᱟᱢ ᱛᱤᱥᱮᱢ ᱥᱮᱱᱚᱜᱼᱟ, ᱜᱚᱡ ᱠᱷᱚᱵᱚᱨ ᱥᱮᱴᱮᱨᱮᱱ ᱯᱚᱨᱮ, ᱟᱪᱪᱷᱟ ᱜᱚᱢᱠᱮ ᱱᱚᱝᱠᱟ ᱱᱚᱝᱠᱟ ᱟᱢ ᱵᱟᱵᱟ ᱛᱤᱠᱤᱱ ᱠᱤᱱ ᱜᱚᱡ ᱟᱠᱟᱱᱟ, ᱢᱟᱱᱮ ᱟᱹᱛᱩ ᱠᱷᱚᱡ ᱚᱠᱚᱭ ᱛᱟᱨ ᱴᱚᱞᱟ ᱨᱤᱱᱤᱡ ᱜᱤᱫᱽᱨᱟᱹᱭ ᱯᱷᱳᱱᱟᱭ ᱡᱮ ᱟᱢ ᱵᱟᱵᱟᱭ ᱜᱚᱡ ᱮᱱᱟᱭ᱾ ᱦᱚᱸ ᱴᱷᱤᱠ ᱜᱮᱭᱟ, ᱚᱱᱟ ᱦᱚᱸ ᱨᱟᱯᱟᱜ ᱡᱚᱠᱷᱚᱱ ᱢᱟ ᱵᱟᱢ ᱥᱮᱴᱮᱨ ᱫᱟᱲᱮᱭᱟᱜᱼᱟ, ᱜᱟᱯᱟ ᱩᱛᱟᱹᱨᱮᱢ ᱥᱮᱴᱮᱨᱚᱜᱼᱟ᱾ ᱪᱮᱫᱟᱜ ᱥᱮ ᱚᱸᱰᱮ ᱠᱷᱚᱱ ᱩᱰᱩᱠ ᱵᱟᱲᱟᱜ ᱛᱮ ᱥᱟᱺᱜᱤᱧ ᱧᱚᱜ ᱨᱮᱢ ᱛᱟᱦᱮᱱ ᱠᱷᱟᱱ ᱫᱚ ᱚᱲᱟᱜ ᱥᱮᱴᱮᱨ ᱵᱟᱲᱟᱜ ᱛᱮᱜᱮ ᱞᱮᱴᱚᱜᱼᱟ᱾ ᱜᱟᱯᱟ ᱩᱛᱟᱹᱨᱮᱢ ᱥᱮᱴᱮᱨᱚᱜᱼᱟ, ᱤᱱᱟᱹ ᱯᱚᱨᱮ ᱚᱲᱟᱜ ᱦᱚᱲ ᱠᱚ ᱥᱟᱞᱟᱜ ᱮᱢ ᱨᱚᱯᱚᱲ ᱵᱟᱲᱟᱜᱼᱟ, ᱪᱮᱫ ᱠᱚ ᱨᱚᱯᱚᱲ ᱵᱟᱲᱟ ᱠᱟᱛᱮᱫ ᱟᱨᱦᱚᱸᱢ ᱨᱩᱣᱟᱹᱲᱟ᱾ ᱟᱹᱰᱤ ᱫᱩᱠ, ᱟᱹᱰᱤ ᱫᱩᱠ, ᱟᱹᱰᱤ ᱫᱩᱠ ᱱᱚᱣᱟ ᱥᱤᱪᱩᱭᱮᱥᱚᱱ, ᱟᱹᱰᱤ ᱫᱩᱠ᱾ ᱚᱱᱟ ᱠᱷᱟᱹᱛᱤᱨ ᱡᱩᱫᱤ ᱦᱚᱸ ᱞᱟᱭᱤᱯᱷ ᱯᱟᱨᱴᱱᱟᱨ ᱚᱠᱚᱭ ᱠᱚᱵᱚᱱ ᱵᱟᱪᱷᱟᱣᱮᱫ ᱠᱚᱣᱟ, ᱚᱱᱠᱟᱱ ᱠᱚ ᱵᱚᱱ ᱵᱟᱪᱷᱟᱣ ᱠᱚᱢᱟ ᱡᱟᱦᱟᱸᱭ ᱟᱢᱮ ᱥᱮᱵᱟ ᱫᱟᱲᱮᱭᱟᱢᱟᱭ ᱟᱨ ᱟᱢ ᱦᱚᱸ ᱟᱡ ᱮᱢ ᱥᱮᱵᱟ ᱫᱟᱲᱮᱭᱟᱜᱼᱟ, ᱚᱱᱠᱟᱱ ᱠᱚ ᱞᱟᱭᱤᱯᱷ ᱴᱟᱭᱤᱢ ᱵᱟᱠᱷᱨᱟ᱾ ᱟᱨ ᱱᱚᱜᱼᱚᱭ ᱡᱮ ᱨᱟᱹᱜᱤ ᱟᱹᱲᱤᱥ, ᱢᱟᱱᱮ ᱦᱤᱨᱠᱟᱹ ᱵᱷᱟᱵᱽᱱᱟ, ᱱᱚᱜᱼᱚᱭ ᱱᱚᱝᱠᱟ ᱠᱚ ᱛᱟᱦᱮᱱ ᱠᱷᱟᱱ ᱫᱚ ᱱᱩᱠᱩ ᱫᱚ ᱛᱤᱥ ᱨᱮᱦᱚᱸ ᱵᱟᱠᱚ ᱥᱮᱵᱟ ᱢᱮᱭᱟ᱾ ᱱᱤᱛ ᱡᱩᱫᱤ ᱦᱟᱲᱟᱢ ᱵᱩᱲᱦᱤ ᱢᱤᱫᱴᱟᱝ ᱠᱤᱢᱤᱱ ᱡᱩᱫᱤ ᱵᱟᱭ ᱥᱮᱵᱟᱭᱮᱫ ᱠᱤᱱᱟᱭ, ᱟᱡ ᱨᱮᱱ ᱦᱟᱱᱦᱟᱨ ᱟᱭᱳ, ᱦᱚᱧᱦᱟᱨ ᱛᱮᱫ ᱦᱟᱲᱟᱢ, ᱛᱚ ᱩᱱᱤ ᱠᱤᱢᱤᱱ ᱫᱚ ᱛᱤᱥ ᱨᱮᱦᱚᱸ ᱟᱢ ᱦᱚᱸ ᱨᱩᱣᱟᱹᱜ ᱨᱮᱢ ᱯᱟᱲᱟᱜᱼᱟ ᱡᱚᱠᱷᱚᱱ ᱵᱟᱭ ᱥᱮᱵᱟ ᱢᱮᱭᱟ᱾ ᱢᱟᱱᱮ ᱟᱢ ᱡᱟᱶᱟᱭᱟᱜ ᱠᱟᱛᱷᱟᱧ ᱞᱟᱹᱭᱮᱜᱼᱟ, ᱟᱡ ᱡᱟᱶᱟᱭ ᱡᱟᱦᱟᱸ ᱛᱤᱥ ᱨᱩᱣᱟᱹᱜ ᱨᱮ ᱯᱟᱲᱟᱜ, ᱵᱟᱭ ᱥᱮᱵᱟᱭᱟ, ᱟᱜᱮ ᱦᱟᱲᱟᱢ ᱵᱩᱲᱦᱤ ᱵᱟᱢ ᱥᱮᱵᱟ ᱠᱟᱜ ᱠᱤᱱᱟ, ᱱᱩᱭ ᱫᱚ ᱪᱤᱠᱟᱹᱢ ᱥᱮᱵᱟᱭᱟ? ᱥᱮᱵᱟ ᱵᱟᱞᱟ ᱫᱚ ᱦᱟᱲᱟᱢ ᱵᱩᱲᱦᱤ ᱦᱚᱸᱭ ᱥᱮᱵᱟ ᱠᱤᱱᱟᱭ, ᱟᱨ ᱟᱡ ᱡᱟᱶᱟᱭ ᱦᱚᱸᱭ ᱥᱮᱵᱟᱭᱟ᱾ ᱵᱟᱝ ᱥᱮᱵᱟ ᱵᱟᱞᱟ ᱫᱚ ᱵᱟᱭ ᱥᱮᱵᱟᱭᱟ᱾ ᱠᱚᱲᱟ ᱦᱚᱸ ᱚᱱᱠᱟ ᱜᱮ, ᱡᱩᱫᱤ ᱟᱭᱳ ᱵᱟᱵᱟᱭ ᱠᱮᱭᱟᱨ ᱟᱹᱠᱤᱱ ᱠᱟᱱᱟ, ᱛᱚᱵᱮ ᱫᱚ ᱵᱟᱹᱦᱩ ᱛᱟᱭ ᱦᱚᱸᱭ ᱠᱮᱭᱟᱨᱟᱭᱟ᱾ ᱟᱭᱳ ᱵᱟᱵᱟ ᱡᱟᱦᱟᱸᱭ ᱠᱚᱲᱟ ᱵᱟᱭ ᱠᱮᱭᱟᱨ ᱟᱹᱠᱤᱱ ᱠᱟᱱᱟ, ᱛᱚᱵᱮ ᱫᱚ ᱵᱟᱹᱦᱩ ᱛᱟᱭ ᱦᱚᱸ ᱵᱟᱭ ᱠᱮᱭᱟᱨᱟᱭᱟ ᱵᱩᱲᱦᱤ ᱚᱠᱛᱚ᱾ ᱢᱟᱱᱮ ᱟᱹᱰᱤ ᱫᱩᱠ ᱱᱚᱣᱟ ᱠᱚ ᱠᱟᱛᱷᱟ ᱩᱭᱦᱟᱹᱨ ᱟᱹᱪᱩᱨ ᱞᱮᱠᱷᱟᱱ᱾ ᱛᱚ ᱱᱚᱜᱼᱚᱭ ᱱᱚᱣᱟ ᱠᱟᱛᱷᱟ ᱠᱟᱹᱴᱤᱡ ᱤᱧ ᱞᱟᱹᱭ ᱥᱚᱫᱚᱨᱟᱜ ᱯᱮ ᱛᱟᱵᱚᱱᱟ᱾ ᱪᱮᱫ ᱠᱚᱯᱮ ᱵᱷᱟᱹᱵᱤᱭᱮᱫᱼᱟ, ᱟᱯᱮᱭᱟᱜ ᱢᱚᱱᱮ ᱨᱮ ᱪᱮᱫ ᱠᱚ ᱢᱮᱱᱟᱜᱼᱟ, ᱤᱧ ᱢᱟ ᱦᱟᱸᱜ ᱵᱟᱹᱧ ᱵᱟᱲᱟᱭ ᱠᱟᱜᱼᱟ᱾ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ, ᱱᱚᱣᱟ ᱵᱷᱤᱰᱤᱭᱳ ᱠᱚ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾